ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱟᱨ ᱱᱤᱛᱚᱜ ᱱᱚᱜᱼᱚᱭ ᱟᱞᱮ ᱯᱮ ᱧᱮᱞ ᱫᱟᱲᱮᱭᱟᱞᱮ ᱠᱟᱱᱟ, ᱠᱟᱨ ᱵᱷᱤᱛᱤᱨ ᱨᱮᱞᱮ ᱫᱩᱲᱩᱵ ᱟᱠᱟᱱᱟ᱾ ᱟᱞᱮ ᱦᱟᱸᱜ ᱱᱤᱛᱚᱜ ᱫᱚ ᱢᱤᱫ ᱥᱮᱱ ᱞᱮ ᱥᱮᱱᱚᱜ ᱞᱟᱹᱜᱤᱫᱼᱟ᱾ ᱯᱮᱲᱟ ᱦᱤᱨᱤ ᱥᱮᱱ ᱞᱮ ᱥᱮᱱᱚᱜ ᱞᱟᱹᱜᱤᱫᱼᱟ᱾ ᱦᱳᱭ᱾ ᱡᱟᱹᱥᱛᱤ ᱥᱟᱺᱜᱤᱧ ᱫᱚ ᱵᱟᱝᱟ, ᱥᱩᱨ ᱧᱚᱜ ᱜᱮ᱾ ᱟᱨ ᱯᱮᱲᱟ ᱦᱤᱨᱤ ᱢᱟ ᱦᱟᱸᱜ ᱞᱮ ᱥᱮᱱᱚᱜᱼᱟ, ᱤᱱᱟᱹ ᱢᱟᱲᱟᱝ ᱨᱮ ᱱᱟᱥᱮᱱᱟᱜ ᱟᱯᱰᱮᱴ ᱞᱮ ᱵᱟᱲᱟᱭ ᱦᱚᱪᱚ ᱯᱮᱭᱟ᱾ ᱵᱤᱴᱤ ᱛᱮᱦᱮᱧ ᱫᱚ ᱯᱩᱨᱟᱹ ᱮᱠᱫᱚᱢ ᱯᱩᱨᱟᱹ ᱯᱷᱩᱨᱛᱤ ᱨᱮ ᱢᱮᱱᱟᱭᱟ᱾ ᱦᱮᱸ, ᱯᱩᱨᱟᱹ ᱯᱷᱩᱨᱛᱤ ᱯᱩᱨᱟᱹ ᱯᱷᱩᱨᱛᱤ ᱨᱮ ᱛᱮᱦᱮᱧ ᱫᱚ ᱱᱚᱜᱼᱚᱭ ᱯᱮ ᱧᱮᱞ ᱫᱟᱲᱮᱭᱟᱭ ᱠᱟᱱᱟ, ᱯᱩᱨᱟᱹᱭ ᱞᱟᱸᱫᱟ ᱵᱟᱲᱟᱭᱮᱫᱼᱟᱭ, ᱨᱚᱲ ᱵᱟᱲᱟᱭᱮᱫᱼᱟᱭ, ᱫᱚᱱ ᱵᱟᱲᱟᱭᱮᱫᱼᱟᱭ, ᱵᱟᱝᱟ, ᱥᱚᱨᱤ, ᱥᱚᱨᱤ, ᱫᱚᱱ ᱫᱚ ᱵᱟᱭ ᱫᱚᱱᱮᱫᱼᱟᱭ, ᱞᱟᱸᱫᱟᱭᱮᱫᱼᱟᱭ, ᱨᱚᱲᱮᱫᱼᱟᱭ, ᱠᱟᱸ ᱠᱚ ᱟᱡᱟᱜ ᱵᱷᱟᱥᱟᱛᱮ ᱟᱡ ᱮ ᱨᱚᱲ ᱡᱚᱝᱟᱜ ᱠᱟᱱᱟᱭ᱾ ᱡᱟᱦᱳ, ᱢᱚᱴᱟᱢᱩᱴᱤ ᱯᱷᱩᱨᱛᱤ ᱨᱮ ᱦᱚᱞᱟᱱᱟᱜ ᱵᱷᱤᱰᱤᱭᱳ ᱡᱟᱦᱟᱸ ᱟᱲᱟᱜ ᱦᱩᱭ ᱞᱮᱱᱟ, ᱟᱹᱰᱤ ᱴᱮᱱᱥᱚᱱ ᱵᱩᱡᱷᱟᱹᱜ ᱠᱟᱱ ᱛᱟᱦᱮᱸᱜᱼᱟ᱾ ᱵᱤᱴᱤ ᱯᱮᱭᱟ ᱢᱤᱫ ᱫᱷᱟᱣ ᱨᱮ ᱤᱧᱡᱮᱠᱥᱚᱱ ᱛᱮᱠᱚ ᱯᱟᱹᱴᱤ ᱞᱮᱫᱮᱭᱟ, ᱢᱮᱱᱠᱷᱟᱱ ᱛᱮᱦᱮᱧ ᱫᱚ ᱟᱨ ᱚᱱᱟ ᱠᱚᱫᱚ ᱪᱟᱵᱟᱭᱮᱱ ᱛᱟᱭᱟ᱾ ᱪᱮᱫ ᱪᱚ ᱛᱮᱦᱮᱧ ᱫᱚ ᱛᱤ ᱦᱚᱸᱭ ᱞᱟᱲᱟᱣ ᱫᱟᱲᱮᱭᱟᱜ ᱠᱟᱱᱟ᱾ ᱚᱱᱮ ᱯᱮ ᱧᱮᱞ ᱫᱟᱲᱮᱭᱟᱜ ᱠᱟᱱ ᱛᱟᱵᱚᱱᱟ, ᱛᱤ ᱦᱚᱸᱭ ᱞᱟᱲᱟᱭᱮᱫᱼᱟᱭ, ᱡᱟᱸᱜᱟ ᱠᱚᱦᱚᱸᱭ ᱛᱷᱟᱹᱭᱟᱹ ᱵᱟᱲᱟᱭᱮᱫᱼᱟᱭ, ᱡᱟᱸᱜᱟ ᱠᱚᱦᱚᱸᱭ ᱛᱷᱟᱹᱭᱟᱹ ᱵᱟᱲᱟᱭᱮᱫᱼᱟᱭ᱾ ᱱᱚᱜᱼᱚᱭ, ᱱᱚᱜᱼᱚᱭ, ᱦᱮᱸ᱾ ᱡᱟᱸᱜᱟ ᱠᱚᱭ ᱞᱟᱲᱟᱣ ᱫᱟᱲᱮᱭᱟᱜ ᱠᱟᱱᱟᱭ᱾ ᱛᱮᱦᱮᱧ ᱫᱚ ᱱᱚᱜᱼᱚᱭ ᱫᱩᱲᱩᱵ ᱟᱠᱟᱱᱟᱭ᱾ ᱯᱩᱨᱟᱹ ᱛᱮᱦᱮᱧ ᱫᱚ ᱯᱷᱩᱨᱛᱤ ᱵᱩᱡᱷᱟᱹᱜᱼᱟ, ᱛᱮᱦᱮᱧ ᱫᱚ ᱴᱮᱱᱥᱚᱱ ᱵᱟᱹᱱᱩᱜᱼᱟ᱾ ᱦᱚᱞᱟ ᱜᱮ ᱠᱷᱩᱵ ᱴᱮᱱᱥᱚᱱ, ᱟᱨ ᱧᱤᱫᱟᱹ ᱠᱟᱹᱴᱤᱡ ᱮ ᱨᱩᱣᱟᱹ ᱧᱚᱜ ᱞᱮᱱᱟᱭ᱾ ᱨᱩᱣᱟᱹ ᱢᱮᱱᱫᱚ ᱯᱩᱨᱟᱹ ᱛᱷᱤᱨ ᱢᱤᱫ ᱡᱟᱹᱯᱤᱫ ᱨᱮ ᱥᱮᱛᱟᱜ ᱠᱮᱜᱼᱟᱭ᱾ ᱛᱟᱞᱟᱨᱮ ᱵᱮᱨᱮᱫ ᱦᱚᱸ ᱵᱟᱭ ᱵᱮᱨᱮᱫ ᱞᱮᱱᱟ᱾ ᱦᱳᱭ᱾ ᱛᱚ ᱱᱚᱝᱠᱟ ᱠᱟᱛᱷᱟ, ᱛᱮᱦᱮᱧ ᱫᱚ ᱮᱠᱫᱚᱢ ᱯᱷᱩᱨᱛᱤ ᱨᱮ ᱢᱮᱱᱟᱭᱟ᱾ ᱟᱪᱪᱷᱟ, ᱵᱤᱴᱤ ᱠᱟᱹᱴᱤᱡ ᱵᱚᱱ ᱠᱩᱞᱤ ᱧᱚᱜᱮᱭᱟ᱾ ᱵᱤᱴᱤ, ᱵᱤᱴᱤ ᱢᱟᱥᱮ ᱱᱚᱛᱮ ᱨᱮ᱾ ᱱᱚᱰᱮ ᱞᱟᱹᱭ ᱢᱮ ᱪᱮᱫ? ᱱᱚᱰᱮ ᱞᱟᱹᱭ ᱟᱠᱚ ᱢᱟᱥᱮ ᱚᱠᱟ ᱞᱮᱠᱟᱢ ᱵᱩᱡᱷᱟᱹᱣᱮᱫᱼᱟ ᱛᱮᱦᱮᱧ? ᱦᱳᱭ, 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 ᱢᱟᱥᱮ᱾ ᱢᱟ ᱞᱟᱹᱭ ᱢᱮ᱾ ᱞᱟᱹᱭ ᱟᱠᱚ ᱢᱟ᱾ ᱵᱤᱴᱤ, ᱢᱟ ᱞᱟᱹᱭ ᱢᱮ᱾ ᱞᱟᱹᱭ ᱢᱮ ᱢᱟᱥᱮ, ᱢᱟ᱾ ᱢᱟᱥᱮ ᱞᱟᱹᱭ ᱢᱮ, ᱪᱮᱫ ᱞᱮᱠᱟᱢ ᱵᱩᱡᱷᱟᱹᱣᱮᱫᱼᱟ ᱛᱮᱦᱮᱧᱚᱜ? ᱵᱮᱥᱮᱢ ᱵᱩᱡᱷᱟᱹᱣᱮᱫᱼᱟ ᱥᱮ ᱨᱩᱣᱟᱹ ᱨᱟᱵᱟᱝ ᱮᱢ ᱵᱩᱡᱷᱟᱹᱣᱮᱫᱼᱟ? ᱞᱟᱹᱭ ᱟᱠᱚᱢ, ᱞᱟᱹᱭ ᱟᱠᱚᱢ ᱢᱟ᱾ ᱱᱚᱛᱮ, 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 ᱱᱚᱛᱮ ᱠᱚᱭᱚᱜ ᱢᱮ᱾ ᱢᱟᱥᱮ ᱦᱟᱭ ᱜᱚᱫ ᱠᱟᱜ ᱢᱮ᱾ ᱦᱟᱭ ᱱᱟ᱾ ᱦᱟᱭ᱾ ᱦᱮᱸ᱾ ᱛᱤ ᱠᱚ ᱩᱠᱩ ᱪᱟᱵᱟ ᱟᱠᱟᱱ ᱛᱟᱭᱟ᱾ ᱦᱟᱭ᱾ ᱦᱟᱭ᱾ ᱱᱚᱛᱮ, ᱱᱚᱛᱮ, ᱱᱚᱛᱮ ᱠᱚᱭᱚᱜ ᱢᱮ᱾ ᱦᱟᱸᱰᱮ ᱠᱚᱭᱚᱜ ᱢᱮ, ᱦᱟᱸᱰᱮ, ᱦᱟᱸᱰᱮ, ᱦᱟᱸᱰᱮ᱾ ᱦᱟᱱᱮ ᱫᱚ ᱢᱟ ᱪᱮᱫ ᱜᱚ? ᱦᱳᱭ, ᱚᱱᱮ, ᱚᱱᱮ, ᱚᱱᱮ᱾ ᱵᱟᱭ ᱠᱚᱭᱚᱜᱮᱜᱼᱟᱭ ᱱᱤᱛᱚᱜ ᱫᱚ᱾ ᱦᱮᱸ, ᱦᱮᱸ, ᱢᱟᱥᱮ, ᱢᱟᱥᱮ ᱞᱟᱹᱭ ᱜᱚᱫ ᱢᱮ᱾ ᱦᱮᱸ, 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 ᱱᱚᱜᱼᱚᱭ ᱠᱚᱭᱚᱜ ᱠᱮᱜᱼᱟᱭ᱾ ᱟᱨ ᱱᱤᱭᱟᱹ ᱜᱮ ᱵᱩᱡᱷᱟᱹᱣ ᱛᱟᱵᱚᱱ ᱯᱮ, ᱦᱟᱭ ᱠᱮᱜᱼᱟᱭ ᱢᱮᱱᱛᱮ᱾ ᱦᱳᱭ᱾ ᱟᱫᱚ ᱵᱟᱹᱲᱛᱤ ᱫᱚ ᱵᱟᱭ ᱠᱚᱭᱚᱜᱟ, ᱢᱤᱢᱤᱫ ᱫᱷᱟᱣ ᱜᱮ ᱠᱚᱭᱚᱜᱟ᱾ ᱴᱷᱤᱠ ᱜᱮᱭᱟ ᱛᱚᱵᱮ᱾ ᱟᱨ ᱱᱚᱰᱮ ᱦᱟᱸᱜ ᱤᱭᱟᱹ ᱟᱠᱯᱟᱠᱮ ᱵᱩᱡᱷᱟᱹᱣᱮᱜᱼᱟ ᱪᱮᱫ ᱪᱚᱝ, ᱵᱟᱦᱨᱮ ᱥᱮᱫ ᱱᱟᱥᱮᱱᱟᱜ ᱵᱚᱱ ᱚᱰᱚᱠᱚᱜᱼᱟ, ᱦᱮᱸ? ᱦᱳᱭ᱾ ᱵᱟᱦᱨᱮ ᱥᱮᱫ ᱱᱟᱥᱮᱱᱟᱜ ᱞᱮ ᱚᱰᱚᱠ ᱞᱮᱱ ᱜᱮ, ᱤᱱᱟᱹ ᱯᱚᱨᱮ ᱦᱟᱸᱜ ᱵᱷᱟᱹᱜᱤ ᱴᱷᱤᱠ ᱵᱚᱱ ᱧᱮᱞ ᱞᱮᱭᱟ᱾ ᱫᱮᱞᱟ, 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 ᱚᱰᱚᱠᱚᱜ ᱵᱤᱱ, ᱚᱰᱚᱠᱚᱜ ᱵᱤᱱ᱾ ᱫᱮᱞᱟ ᱢᱟ, ᱚᱰᱚᱠᱚᱜ ᱢᱮ ᱥᱮ, ᱛᱟᱲᱟᱢ ᱢᱮ᱾ ᱫᱮᱥᱮ, ᱫᱮᱥᱮ, ᱚᱰᱚᱠᱚᱜ ᱵᱤᱱ, ᱚᱰᱚᱠᱚᱜ ᱵᱤᱱ᱾ ᱢᱟ, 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 ᱢᱟ᱾ ᱮ ᱵᱟᱵᱟ, ᱮ ᱵᱟᱵᱟ᱾ ᱴᱟᱝ, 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 ᱛᱟᱲᱟᱢᱮ ᱜᱟᱱ ᱞᱮᱠᱷᱟᱱ ᱱᱤᱛ ᱛᱮ ᱱᱩᱭ ᱫᱚᱭ ᱫᱟᱹᱲ ᱠᱮᱭᱟ᱾ ᱵᱮᱱᱮ᱾ ᱦᱟᱯᱮ, ᱱᱤᱛᱚᱜ ᱠᱟᱹᱴᱤᱡ ᱛᱤᱸᱜᱩ ᱠᱟᱛᱮᱫ ᱵᱚᱱ ᱞᱟᱹᱭ ᱧᱚᱜ ᱟᱠᱚᱣᱟ ᱧᱮᱧᱮᱞᱤᱭᱟᱹ ᱵᱚᱭᱦᱟ ᱢᱤᱥᱤ ᱠᱚ, ᱚᱠᱟ ᱞᱮᱠᱟᱢ ᱵᱩᱡᱷᱟᱹᱣᱮᱫᱼᱟ? ᱥᱟᱱᱟᱢ ᱠᱚ, ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱦᱚᱯᱚᱱ ᱵᱤᱴᱤ ᱱᱤᱛᱚᱜ ᱵᱟᱦᱨᱮ ᱥᱮᱱᱮ ᱚᱰᱚᱠ ᱟᱠᱟᱱᱟᱭ᱾ ᱱᱤᱛ ᱫᱚ ᱛᱟᱹᱦᱩ ᱨᱟᱹᱥᱠᱟᱹᱭ ᱵᱩᱡᱷᱟᱹᱣᱮᱫᱼᱟ ᱪᱮᱫ ᱪᱚᱝ᱾ ᱢᱟᱥᱮ, ᱢᱟᱥᱮ, ᱦᱚᱯᱚᱱ ᱵᱤᱴᱤ, ᱯᱮᱲᱟ ᱦᱤᱨᱤ ᱵᱤᱱ ᱥᱮᱱᱚᱜ ᱞᱟᱹᱜᱤᱫ ᱫᱚ? ᱪᱟᱞᱟᱜ ᱟᱹᱞᱤᱧ᱾ ᱦᱮᱸ᱾ ᱟᱫᱚ ᱢᱟ ᱨᱚᱲ ᱜᱚᱫ ᱠᱟᱜ ᱛᱮ ᱥᱮᱱᱚᱜ ᱵᱤᱱ᱾ ᱢᱟ᱾ ᱵᱟᱝ ᱨᱚᱲ ᱥᱟᱱᱟᱜ ᱞᱤᱧ ᱫᱚ᱾ ᱦᱮᱸ? ᱢᱟ, ᱢᱟ, ᱨᱚᱲ ᱜᱚᱫ ᱛᱮ ᱟᱫᱚ ᱥᱮᱱᱚᱜ ᱵᱤᱱ ᱞᱚᱜᱚᱱ ᱧᱚᱜ᱾ ᱦᱮᱸ? ᱪᱮᱫ ᱠᱚ, ᱩᱱᱤ ᱪᱮᱫ ᱠᱚ ᱠᱷᱟᱹᱞᱤ ᱵᱟᱭ ᱨᱚᱲᱮᱫᱼᱟ᱾ ᱦᱚᱞᱟ ᱢᱟᱭ ᱨᱩᱣᱟᱹᱜ ᱠᱟᱱ ᱛᱟᱦᱮᱸᱫ, ᱛᱮᱦᱮᱧ ᱢᱟᱢ ᱯᱷᱩᱨᱛᱤ ᱟᱠᱟᱱᱟ᱾ ᱢᱟ, ᱞᱚᱜᱚᱱ ᱨᱚᱲ ᱢᱮ, ᱞᱚᱜᱚᱱ ᱨᱚᱲ ᱢᱮ᱾ ᱪᱮᱫ ᱠᱚ ᱞᱟᱹᱭ ᱟᱠᱚᱢ ᱫᱚᱨᱥᱚᱠ ᱠᱚ? ᱢᱟᱥᱮ, ᱧᱮᱧᱮᱞᱤᱭᱟᱹ ᱵᱚᱭᱦᱟ ᱢᱤᱥᱤ ᱠᱚ, ᱵᱮᱥ ᱴᱷᱤᱠ ᱞᱟᱹᱭ ᱟᱠᱚᱢ᱾ ᱡᱚᱦᱟᱨ ᱜᱮ ᱥᱟᱱᱟᱢ ᱠᱚ, ᱤᱧᱟᱹᱜ ᱜᱚᱰ ᱡᱚᱦᱟᱨ᱾ ᱯᱳᱭᱞᱳ ᱨᱮ ᱥᱟᱱᱟᱢ ᱠᱚ ᱤᱧᱟᱹᱜ ᱜᱚᱰ ᱡᱚᱦᱟᱨ᱾ ᱢᱟᱥᱮ, ᱞᱟᱥᱟᱬᱦᱮᱫ ᱜᱚᱰ ᱡᱚᱦᱟᱨ ᱢᱟᱥᱮ, ᱜᱚᱰ ᱟᱠᱚ ᱢᱮ᱾ ᱴᱩᱵᱩᱜ, ᱴᱩᱵᱩᱜ, ᱴᱩᱵᱩᱜ᱾ ᱞᱟᱥᱟᱬᱦᱮᱫ ᱜᱚᱰ ᱡᱚᱦᱟᱨ᱾ ᱞᱟᱥᱟᱬᱦᱮᱫ ᱜᱚᱰ ᱡᱚᱦᱟᱨ᱾ ᱮ ᱵᱟᱵᱟ, ᱮ ᱵᱟᱵᱟ, ᱨᱤᱯᱤᱫ ᱜᱚᱫᱮ᱾ ᱢᱟᱥᱮ, ᱢᱟᱥᱮ, ᱮ ᱵᱟᱵᱟ, ᱮ ᱵᱟᱵᱟ, ᱮ ᱵᱟᱵᱟ, ᱮ ᱵᱟᱵᱟ᱾ ᱤᱥ, ᱤᱥ, ᱤᱥ᱾ ᱞᱟᱥᱟᱬᱦᱮᱫ ᱜᱚᱰ ᱡᱚᱦᱟᱨ ᱮᱢ ᱮᱢᱟ ᱠᱚ ᱠᱟᱱᱟ ᱵᱟ? ᱵᱤᱴᱤ, ᱮᱢᱟ ᱠᱚ ᱠᱟᱱᱟᱢ ᱵᱟ? ᱞᱟᱥᱟᱬᱦᱮᱫ ᱜᱚᱰ ᱡᱚᱦᱟᱨ ᱵᱟ? ᱱᱤᱛ ᱫᱚ ᱯᱩᱨᱟᱹ ᱵᱤᱱᱫᱟᱥ ᱨᱮ ᱱᱤᱛ ᱫᱚ ᱵᱟᱥᱮ? ᱱᱤᱛ ᱫᱚ ᱵᱤᱱᱫᱟᱥ ᱨᱮ, ᱨᱟᱵᱟᱝ ᱦᱚᱸ ᱵᱟᱝ ᱨᱟᱵᱟᱝ ᱮ ᱠᱟᱱᱟ᱾ ᱥᱩᱭᱮᱴᱟᱨ ᱮ ᱦᱚᱨᱚᱜ ᱠᱟᱜᱼᱟ᱾ ᱵᱮᱲᱮ ᱟᱨᱟᱢᱮ ᱵᱩᱡᱷᱟᱹᱣᱮᱫᱼᱟ ᱱᱤᱛ ᱫᱚ ᱪᱮᱫ ᱪᱚ᱾ ᱥᱮ ᱵᱟᱝ? ᱟᱪᱪᱷᱟ, ᱱᱚᱜᱼᱚᱭ ᱱᱚᱝᱠᱟ ᱥᱟᱱᱟᱢ ᱠᱚ, ᱟᱨ ᱛᱮᱦᱮᱧ ᱫᱚ, ᱵᱟᱵᱟ, ᱛᱮᱦᱮᱧ ᱫᱚ ᱦᱟᱸᱜ ᱠᱷᱩᱵ ᱯᱷᱩᱨᱛᱤ, ᱟᱫᱚ ᱯᱷᱩᱨᱛᱤ ᱵᱩᱡᱷᱟᱹᱣ ᱢᱟᱱᱮ ᱫᱚ ᱟᱫᱚ ᱚᱡᱽ ᱰᱷᱮᱨᱚᱜ ᱛᱟᱭᱟ᱾ ᱚᱡᱽ ᱰᱷᱮᱨ ᱢᱟᱱᱮ ᱫᱚ ᱨᱟᱪᱟᱜ ᱢᱮᱭᱟᱭ, ᱚᱠᱟᱨᱮ ᱢᱤᱫᱴᱟᱝ ᱡᱟᱦᱟᱱᱟᱜ ᱮ ᱥᱟᱵ ᱧᱟᱢ ᱢᱟᱱᱮ ᱵᱟᱭ ᱟᱲᱟᱜᱟ, ᱚᱱᱮ ᱚᱱᱠᱟ᱾ ᱟᱨ ᱨᱟᱜ ᱫᱚ ᱩᱱᱟᱹᱜ ᱫᱚ ᱵᱟᱭ ᱨᱟᱜᱮᱜᱼᱟᱭ, ᱢᱮᱱᱠᱷᱟᱱ ᱢᱤᱢᱤᱫ ᱫᱷᱟᱣ ᱪᱮᱫ ᱠᱚᱛᱟᱨᱮ ᱨᱚᱲᱟᱭ ᱡᱩᱫᱤ ᱮᱠᱞᱟ ᱛᱮᱜᱮ ᱟᱸᱫᱳᱲ ᱪᱟᱵᱟᱭᱟ᱾ ᱯᱩᱨᱟᱹ ᱮᱠᱞᱟ ᱛᱮᱜᱮ ᱚᱱᱠᱟ᱾ ᱟᱨ ᱩᱱᱟᱹᱜ ᱰᱤᱥᱴᱟᱵᱽ ᱫᱚ ᱵᱟᱭ ᱰᱤᱥᱴᱟᱵᱮᱜᱼᱟᱭ, ᱠᱤᱱᱛᱩ ᱚᱱᱮ ᱨᱚᱲ ᱜᱮ, ᱪᱮᱫ ᱠᱚᱛᱟᱨᱮ ᱨᱚᱲᱟᱭ, ᱚᱱᱮ ᱟᱸᱜᱚᱵᱮᱜᱼᱟᱭ ᱱᱚᱛᱮ᱾ ᱵᱟᱯᱨᱮ᱾ ᱪᱮᱫ ᱛᱟ ᱞᱟᱹᱭ ᱠᱮᱜᱼᱟᱭ? ᱚᱠᱚ ᱢᱟ᱾ ᱚᱠᱚ, ᱦᱮᱸ? ᱣᱟ᱾ ᱪᱮᱫ? ᱦᱮᱸ, ᱜᱤᱫᱟᱹᱨ? ᱪᱮᱫ ᱠᱟᱱᱟ? ᱦᱮᱸ? ᱪᱮᱫ? ᱦᱮᱸ, ᱦᱮᱸ? ᱪᱮᱫ, ᱪᱮᱫ? ᱪᱮᱫ ᱛᱟ ᱨᱚᱲ ᱥᱟᱱᱟᱭᱮ ᱠᱟᱱᱟ? ᱦᱮᱸ, ᱢᱟᱥᱮ, ᱢᱟᱥᱮ᱾ ᱛᱤᱱ ᱥᱟᱨᱟ ᱞᱟᱲᱟᱣ ᱨᱮᱜᱮ ᱛᱟᱦᱮᱱᱟ᱾ ᱦᱮᱸ᱾ ᱢᱟᱥᱮ, ᱪᱮᱫ? ᱚ, ᱦᱮᱸ᱾ ᱚ, ᱵᱩᱡᱷᱟᱹᱣ ᱠᱮᱜᱼᱟ, ᱵᱩᱡᱷᱟᱹᱣ ᱠᱮᱜᱼᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱪᱪᱷᱟ᱾ ᱦᱮᱸ᱾ ᱦᱮᱸ, ᱪᱮᱫ ᱠᱟᱛᱷᱟ? ᱦᱮᱸ᱾ ᱦᱮᱸ? ᱢᱟᱥᱮ? ᱚ, ᱵᱩᱡᱷᱟᱹᱣ ᱠᱮᱜᱼᱟ, ᱵᱩᱡᱷᱟᱹᱣ ᱠᱮᱜᱼᱟ᱾ ᱦᱮᱸ, ᱦᱮᱸ᱾ ᱟᱪᱪᱷᱟ, ᱟᱪᱪᱷᱟ᱾ ᱵᱟᱭᱤᱠ ᱨᱮ ᱠᱟᱹᱴᱤᱡ ᱞᱤᱧ ᱫᱮᱡ ᱧᱚᱜᱮ᱾ ᱟᱹᱜᱩᱭ ᱢᱮᱥᱮ ᱵᱟᱭᱤᱠ ᱛᱮ ᱠᱟᱹᱴᱤᱡ᱾ ᱢᱟᱥᱮ, ᱢᱟᱥᱮ, ᱵᱟᱭᱤᱠ ᱨᱮ ᱠᱟᱹᱴᱤᱡ ᱫᱮᱡ ᱧᱚᱜᱮ ᱢᱮ, ᱵᱤᱴᱤ᱾ ᱵᱟᱵᱟ ᱨᱮ᱾ ᱫᱮᱡ ᱟᱠᱟᱱᱟᱭ᱾ ᱵᱟᱵᱟ ᱨᱮ᱾ ᱫᱮᱡ ᱟᱠᱟᱱᱟ᱾ ᱵᱟᱵᱟ᱾ ᱫᱮᱡ ᱟᱠᱟᱱᱟᱭ ᱵᱟᱭᱤᱠ ᱨᱮ ᱱᱤᱛᱚᱜ ᱫᱚ ᱵᱤᱴᱤ᱾ ᱟᱹᱰᱤ ᱠᱩᱥᱤ ᱵᱩᱡᱷᱟᱹᱣ ᱠᱟᱜᱼᱟᱭ᱾ ᱮᱱᱟᱝ ᱫᱚ ᱠᱟᱨ ᱨᱮ ᱫᱮᱡ ᱞᱮᱱᱟ, ᱱᱤᱛᱚᱜ ᱫᱚ ᱵᱟᱭᱤᱠ ᱨᱮ ᱫᱮᱡ ᱜᱚᱫ ᱮᱱᱟᱭ᱾ ᱟᱹᱰᱤ ᱠᱩᱥᱤ ᱵᱩᱡᱷᱟᱹᱣ ᱠᱟᱜᱼᱟᱭ᱾ ᱚᱱᱟ ᱟᱨᱥᱤ ᱠᱚᱭᱚᱜ ᱮᱜᱼᱟᱭ᱾ ᱟᱨᱥᱤ ᱨᱮ ᱟᱢ ᱞᱮᱠᱟᱱᱤᱡ ᱢᱤᱫᱴᱟᱝ ᱦᱮᱱᱟᱭᱟ᱾ ᱢᱟᱥᱮ, ᱢᱟᱥᱮ ᱠᱚᱭᱚᱜ ᱢᱮ᱾ ᱱᱚᱣᱟ ᱟᱨᱥᱤ ᱨᱮ ᱧᱮᱞᱮ ᱢᱮ, ᱟᱢ ᱞᱮᱠᱟᱱᱤᱡ ᱢᱤᱫᱴᱟᱝ ᱦᱮᱱᱟᱭ ᱫᱚ᱾ ᱦᱟᱹᱱᱤ? ᱢᱟᱥᱮ, ᱢᱟᱥᱮ, ᱟᱢ ᱞᱮᱠᱟᱱᱤᱡ ᱢᱤᱫᱴᱟᱝ ᱦᱮᱱᱟᱭ ᱫᱚ᱾ ᱢᱟᱥᱮ ᱨᱚᱲ ᱜᱚᱫ ᱢᱮ, ᱪᱮᱫ ᱨᱚᱲ ᱥᱟᱱᱟᱭᱮᱫ ᱢᱮᱭᱟ? ᱮ ᱵᱟᱯ ᱨᱮ, ᱵᱟᱯ ᱨᱮ, ᱳ, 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 ᱳ᱾ ᱳ ᱵᱟ, ᱵᱟ, ᱵᱟ᱾ ᱥᱟᱱᱟᱢ ᱠᱚ, ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱵᱤᱴᱤ ᱛᱤᱠᱤᱱ ᱱᱚᱰᱮ ᱠᱤᱱ ᱫᱩᱲᱩᱵ ᱟᱠᱟᱱᱟ᱾ ᱟᱨ ᱱᱤᱛᱚᱜ ᱫᱚ ᱵᱤᱴᱤ ᱫᱚ ᱨᱟᱹᱜᱤ ᱪᱟᱵᱟ ᱟᱠᱟᱱᱟᱭ, ᱪᱮᱫ ᱪᱚᱝ ᱚᱠᱟ ᱞᱮᱠᱟ ᱞᱟᱸᱰᱟ ᱞᱩᱸᱰᱩᱭ ᱠᱚᱭᱚᱜᱮᱜᱼᱟᱭ᱾ ᱠᱷᱟᱹᱞᱤ ᱥᱩᱠ ᱜᱮ ᱵᱟᱭ ᱵᱩᱡᱷᱟᱹᱣ ᱞᱮᱜᱼᱟᱭ, ᱵᱟᱦᱨᱮ ᱥᱮᱫ ᱨᱮ ᱛᱤᱸᱜᱩ ᱞᱮᱱᱟᱭ᱾ ᱚᱱᱟ ᱠᱷᱟᱹᱛᱤᱨ ᱞᱤᱧ ᱞᱟᱹᱭᱮᱜᱼᱟ, ᱦᱟᱯᱮ ᱫᱩᱲᱩᱵ ᱧᱚᱜ ᱦᱩᱭᱩᱜᱼᱟ᱾ ᱟᱫᱚ ᱯᱟᱨᱠᱚᱢ ᱨᱮ ᱦᱮᱡ ᱠᱟᱛᱮ ᱠᱟᱹᱴᱤᱡ ᱫᱩᱲᱩᱵ ᱧᱚᱜ ᱦᱩᱭᱱᱟ᱾ ᱢᱟᱥᱮ, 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 ᱵᱤᱴᱤ, ᱪᱮᱫ ᱢᱟᱥᱮ, ᱪᱮᱫᱟᱜ ᱮᱢ ᱨᱟᱹᱜᱤᱜ ᱠᱟᱱᱟ? ᱞᱟᱹᱭ ᱜᱚᱫ ᱢᱮ᱾ ᱵᱤᱴᱤ ᱨᱟᱹᱜᱤ ᱪᱟᱵᱟ ᱟᱠᱟᱱᱟᱭ ᱱᱤᱛᱚᱜ ᱫᱚ᱾ ᱟᱹᱰᱤ ᱵᱚᱛᱚᱨ ᱜᱮ ᱠᱚᱭᱚᱜᱮᱜᱼᱟᱭ᱾ ᱪᱮᱫ ᱠᱚ ᱛᱟᱨ ᱞᱟᱹᱭ ᱥᱟᱱᱟᱭᱮ ᱠᱟᱱᱟ, ᱞᱟᱹᱭ ᱫᱚ ᱵᱟᱭ ᱞᱟᱹᱭᱮᱜᱼᱟᱭ᱾ ᱪᱮᱫ ᱞᱟᱹᱭ ᱢᱮ ᱢᱟ, ᱵᱟᱭ ᱞᱟᱹᱭ ᱫᱟᱲᱮᱭᱟᱜ ᱠᱟᱱᱟ᱾ ᱞᱟᱹᱭ ᱢᱮ ᱢᱟ᱾ ᱢᱟᱥᱮ ᱞᱟᱹᱭ ᱢᱮ᱾ ᱟᱯᱟ ᱪᱮᱫ ᱞᱟᱹᱭ ᱜᱤᱫᱟᱹᱨ? ᱚᱠᱚ? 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 ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱯᱷᱟᱭᱱᱟᱞᱤ ᱜᱟᱹᱰᱤ ᱨᱮ ᱫᱩᱥᱨᱟᱹ ᱞᱮ ᱫᱩᱲᱩᱵ ᱨᱩᱣᱟᱹᱲ ᱮᱱᱟ᱾ ᱱᱤᱛᱚᱜ ᱫᱚᱞᱮ ᱥᱮᱱᱚᱜ ᱞᱟᱹᱜᱤᱫᱼᱟ᱾ ᱟᱨ ᱚᱠᱛᱚ ᱠᱚ ᱟᱹᱰᱤ ᱜᱟᱱ ᱦᱩᱭᱱᱟ, ᱟᱞᱮᱭᱟᱜ ᱚᱠᱛᱚ ᱦᱚᱸ ᱦᱩᱭ ᱤᱫᱤᱭᱮᱱᱟ᱾ ᱟᱨ ᱱᱩᱭ ᱵᱤᱴᱤ ᱥᱟᱞᱟᱜ ᱡᱟᱦᱟᱸ ᱛᱤᱱᱟᱹᱜ ᱠᱷᱤᱞᱰᱩ ᱠᱷᱟᱢᱰᱟ ᱠᱟᱛᱷᱟ, ᱤᱱᱟᱹᱜ ᱢᱟ ᱦᱟᱸᱜ ᱨᱚᱯᱚᱲ ᱦᱩᱭᱱᱟ᱾ ᱟᱨ ᱱᱚᱜᱼᱚᱭ ᱯᱮ ᱧᱮᱞ ᱠᱮᱜᱼᱟ ᱵᱤᱴᱤ ᱚᱠᱟ ᱞᱮᱠᱟᱭ ᱨᱚᱲ ᱠᱮᱜᱼᱟᱭ, ᱟᱨ ᱵᱤᱴᱤᱭᱟᱜ ᱦᱟᱞᱚᱛ ᱚᱠᱟ ᱞᱮᱠᱟ ᱢᱮᱱᱟᱜᱼᱟ, ᱟᱯᱰᱮᱴ ᱞᱮ ᱮᱢᱟᱜ ᱯᱮᱭᱟ᱾ ᱛᱚ ᱢᱚᱴᱟᱢᱩᱴᱤ ᱟᱞᱮ ᱯᱟᱥᱴᱟ ᱛᱮ ᱱᱤᱝᱠᱟᱹ ᱜᱮ᱾ ᱟᱨ ᱢᱤᱫ ᱵᱷᱤᱰᱤᱭᱳ ᱨᱮ ᱦᱟᱸᱜ ᱵᱚᱱ ᱧᱮᱯᱮᱞᱟ᱾ ᱱᱤᱛ ᱫᱚ ᱦᱟᱸᱜ ᱵᱤᱴᱤ ᱯᱩᱨᱟᱹᱭ ᱵᱤᱱᱫᱟᱥ ᱜᱮᱭᱟ᱾ ᱴᱷᱤᱠ ᱜᱮᱭᱟ, ᱧᱮᱞᱟᱵᱚᱱ ᱟᱨ ᱪᱮᱫ ᱠᱚ ᱦᱟᱸᱜ ᱪᱤᱠᱟᱹ ᱦᱩᱭᱩᱜᱼᱟ, ᱛᱟᱭᱚᱢ ᱵᱤᱫᱟᱹᱞ ᱚᱱᱟ ᱠᱚ ᱵᱷᱤᱰᱤᱭᱳ ᱨᱮᱵᱚᱱ ᱧᱮᱞ ᱫᱟᱲᱮᱭᱟᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱜᱮ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾